ᱭᱟ, ᱱᱩᱭ ᱫᱚ ᱱᱚᱜᱼᱚᱭ ᱛᱮᱦᱮᱧ ᱩᱛᱟᱹᱨ ᱞᱟᱝ ᱧᱟᱢᱮ ᱠᱟᱱᱟ᱾ ᱛᱮᱦᱮᱧ ᱩᱛᱟᱹᱨ ᱞᱟᱝ ᱧᱟᱢᱮ ᱠᱟᱱᱟ᱾ ᱩᱱᱟᱹᱜ ᱫᱤᱱ ᱫᱚ ᱚᱠᱟᱨᱮ ᱛᱟᱦᱮᱸ ᱠᱟᱱᱟᱭ? ᱠᱩᱞᱤᱭᱮᱭᱟᱞᱟᱝ, ᱟᱢ ᱫᱚ ᱚᱠᱟᱨᱮᱢ ᱛᱟᱦᱮᱸ ᱠᱟᱱᱟ? ᱥᱟᱹᱨᱤ ᱥᱟᱹᱨᱤ ᱞᱟᱹᱭ ᱢᱮᱥᱮ ᱥᱟᱸᱜᱟᱛ, ᱟᱢ ᱫᱚ ᱚᱠᱟᱨᱮᱢ ᱛᱟᱦᱮᱸ ᱠᱟᱱᱟ ᱩᱱᱟᱹᱜ ᱫᱤᱱ ᱫᱚ? ᱦᱮᱸ? ᱚᱠᱟᱨᱮᱢ ᱛᱟᱦᱮᱸ ᱞᱮᱱᱟ? ᱦᱮᱸ? ᱚᱠᱟᱨᱮᱧ ᱛᱟᱦᱮᱸ ᱠᱟᱱᱟ ᱵᱟᱝ? ᱦᱳᱭ᱾ ᱤᱧ ᱫᱚ ᱡᱟᱶᱟᱭ ᱚᱲᱟᱜ ᱨᱤᱧ ᱛᱟᱦᱮᱸᱜᱼᱟ᱾ ᱭᱟ, ᱡᱟᱶᱟᱭ ᱚᱲᱟᱜ ᱨᱮ? ᱡᱟᱶᱟᱭ ᱚᱲᱟᱜ ᱨᱮ? ᱱᱩᱭ ᱫᱚ ᱚᱠᱚᱭ ᱜᱤᱫᱽᱨᱟᱹ? ᱱᱩᱭ ᱫᱚ ᱤᱧᱤᱡ ᱜᱮ ᱜᱤᱫᱽᱨᱟᱹ ᱠᱟᱱᱟᱭ᱾ ᱭᱟ, ᱟᱡᱤᱡ ᱜᱤᱫᱽᱨᱟᱹ ᱭᱟ᱾ ᱭᱟ, ᱡᱟᱶᱟᱭ ᱟᱠᱟᱱᱟᱭ, ᱜᱤᱫᱽᱨᱟᱹ ᱦᱚᱸ ᱢᱮᱱᱟᱭ ᱛᱟᱭᱟ᱾ ᱮ, ᱪᱩᱢᱠᱤ ᱦᱤᱞᱤ᱾ ᱮᱭᱟ ᱢᱟ, ᱴᱟᱴᱠᱟ ᱜᱮᱵᱤᱱ ᱦᱮᱡ ᱮᱱ ᱫᱚ, ᱵᱚᱛᱚᱨ ᱦᱮᱡ ᱱᱟᱞᱤᱧ, ᱦᱮᱡ ᱱᱟᱞᱤᱧ᱾ ᱦᱮᱡ ᱱᱟᱞᱤᱧ, ᱴᱟᱴᱠᱟ ᱜᱮᱞᱤᱧ ᱦᱮᱡ ᱮᱱᱟ᱾ ᱦᱳᱭ᱾ ᱴᱟᱴᱠᱟ ᱜᱮ ᱪᱮᱫ ᱠᱷᱟᱹᱛᱤᱨ? ᱦᱮᱸ? ᱪᱮᱫ ᱠᱷᱟᱹᱛᱤᱨ? ᱢᱚᱴᱠᱟ ᱜᱮ ᱠᱩᱞᱤ᱾ ᱪᱮᱫ ᱢᱚᱴᱠᱟ, ᱪᱮᱫ ᱠᱷᱟᱹᱛᱤᱨ? ᱪᱮᱫ ᱞᱮᱠᱟ ᱥᱚ ᱟᱸᱡᱚᱢᱚᱜ ᱠᱟᱱ ᱫᱚ? ᱦᱳᱭ, ᱦᱳᱭ, ᱦᱳᱭ᱾ ᱦᱳᱭ᱾ ᱥᱚ? ᱚᱠᱟ ᱞᱮᱠᱟᱭᱟ? ᱱᱩᱭ ᱞᱟᱴᱠᱟ ᱢᱟᱭ ᱯᱟᱜᱽᱞᱟ ᱪᱟᱵᱟ ᱟᱠᱟᱱᱟ᱾ ᱦᱳᱭ, ᱱᱩᱭ ᱫᱚ ᱯᱟᱜᱽᱞᱟ ᱪᱟᱵᱟ ᱟᱠᱟᱱᱟ᱾ ᱤᱧ ᱫᱚ ᱱᱟᱥᱮ ᱱᱟᱥᱮ ᱟᱨᱠᱤ, ᱱᱟᱥᱮ᱾ ᱦᱳᱭ᱾ ᱡᱩᱫᱤ ᱦᱟᱹᱴᱤᱧᱟᱹᱧ ᱠᱷᱟᱱᱮ᱾ ᱦᱳᱭ, ᱦᱳᱭ᱾ ᱭᱟ, ᱪᱮᱫ ᱠᱟᱛᱷᱟ ᱵᱤᱱ ᱞᱟᱹᱭᱟᱹᱧᱟ ᱛᱚ? ᱥᱤᱫᱷᱟᱹ ᱞᱤᱧ ᱞᱟᱹᱭᱟ? ᱦᱳᱭ᱾ ᱥᱤᱫᱷᱟᱹ, ᱦᱮᱸ, ᱵᱟᱞᱟᱝ ᱟᱹᱪᱩᱨᱚᱜᱼᱟ᱾ ᱵᱟᱞᱟᱝ ᱟᱹᱪᱩᱨᱚᱜᱼᱟ᱾ ᱵᱟᱝᱟ, ᱵᱟᱝᱟ, ᱥᱤᱫᱷᱟᱹ ᱜᱮ ᱛᱤᱸᱜᱩ ᱠᱟᱛᱮ ᱞᱟᱹᱭ ᱢᱮ᱾ ᱟᱫᱚ ᱪᱮᱛᱟ ᱚᱠᱚᱭ ᱢᱤᱫ ᱦᱚᱲ ᱯᱮᱲᱟ ᱦᱚᱲᱮ ᱦᱤᱡᱩᱜ ᱠᱟᱱᱟ ᱟᱯᱮ ᱚᱲᱟᱜ ᱥᱮᱱ? ᱵᱟᱵᱟᱨᱮ, ᱞᱟᱴᱠᱟ ᱢᱚᱴᱠᱟ, ᱟᱹᱰᱤ ᱜᱟᱱ ᱵᱩᱫᱷᱤ ᱛᱟᱵᱤᱱ ᱛᱚ᱾ ᱦᱳᱭ, ᱭᱟ, ᱦᱳᱭ, ᱵᱚᱠᱚᱧ ᱠᱩᱲᱤ ᱦᱤᱡᱩᱜ ᱠᱟᱱᱟ᱾ ᱟᱪᱪᱷᱟ, ᱟᱪᱪᱷᱟ, ᱚᱠᱟᱨᱮ ᱥᱮᱴᱮᱨ ᱠᱮᱜᱼᱟ? ᱭᱟ, ᱵᱚᱥ ᱛᱮ ᱦᱤᱡᱩᱜ ᱠᱟᱱᱟᱭ᱾ ᱦᱮᱸ? ᱥᱮᱴᱮᱨ ᱠᱮᱜᱼᱟᱭ ᱦᱟᱸᱜ ᱵᱚᱥ ᱥᱴᱮᱱᱰ᱾ ᱭᱟ, ᱚᱠᱟ ᱛᱮᱵᱤᱱ ᱫᱟᱹᱲᱮᱜᱼᱟ? ᱵᱚᱥ ᱛᱮ ᱦᱤᱡᱩᱜ ᱠᱟᱱᱟᱭ᱾ ᱟᱹᱣᱨᱤ ᱥᱮᱴᱮᱨᱚᱜᱼᱟ? ᱟᱹᱣᱨᱤ ᱥᱮᱴᱮᱨᱚᱜᱼᱟᱭ᱾ ᱟᱪᱪᱷᱟ, ᱛᱤᱨᱮ ᱟᱬᱜᱚᱱᱟ? ᱛᱤᱨᱮ ᱦᱟᱸᱜ ᱟᱬᱜᱚᱱᱟ, ᱱᱚᱜᱼᱚᱭ ᱱᱤᱛ ᱜᱮ ᱦᱟᱸᱜ ᱥᱮᱴᱮᱨ ᱤᱫᱤᱜ ᱠᱟᱱᱟ ᱪᱮᱫ ᱪᱚ᱾ ᱭᱟ, ᱦᱟᱯᱮ! ᱟᱫᱚ ᱚᱠᱟ ᱛᱮᱢ ᱫᱟᱹᱲᱮᱜᱼᱟ? ᱱᱤᱛ ᱜᱮ ᱥᱮᱴᱮᱨᱚᱜ ᱠᱟᱱᱟᱢ ᱞᱟᱹᱭᱮᱜᱼᱟ᱾ ᱟᱹᱜᱩᱭᱮᱭᱟᱞᱤᱧ ᱟᱛᱨᱟ ᱠᱷᱚᱱ᱾ ᱟᱛᱨᱟ ᱠᱷᱚᱱ? ᱦᱳᱭ᱾ ᱟᱪᱪᱷᱟ, ᱴᱷᱤᱠ ᱜᱮᱭᱟ, ᱛᱚᱵᱮ ᱫᱩ ᱟᱹᱜᱩᱭ ᱵᱤᱱ᱾ ᱟᱹᱜᱩᱭᱮᱭᱟᱞᱤᱧ᱾ ᱦᱳᱭ᱾ ᱟᱬᱜᱚᱭᱮᱱᱟᱭ ᱥᱮ ᱵᱟᱝ? ᱟᱨ ᱵᱟᱠᱷᱟᱡ ᱫᱚ ᱫᱟᱹᱲ ᱫᱟᱹᱲ ᱛᱮ ᱵᱚᱥ ᱥᱴᱮᱱᱰ ᱫᱚ ᱵᱟᱹᱞᱤᱧ ᱥᱮᱴᱮᱨ ᱫᱟᱲᱮᱭᱟᱜᱼᱟ᱾ ᱭᱟ, ᱦᱳᱭ᱾ ᱵᱟᱝᱟ, ᱟᱬᱜᱚᱱ ᱠᱟᱱᱟ ᱦᱟᱸᱜ, ᱥᱮᱴᱮᱨ ᱤᱫᱤᱜ ᱠᱟᱱᱟ ᱥᱮ, ᱯᱷᱳᱱ ᱧᱚᱜ ᱟᱭ ᱢᱮᱥᱮ, ᱯᱷᱳᱱ ᱧᱚᱜ ᱟᱭ᱾ ᱯᱷᱳᱱᱟᱭᱤᱧ ᱦᱟᱸᱜ᱾ ᱤᱧᱟᱹᱜ ᱯᱷᱳᱱ ᱢᱟ ᱵᱞᱮᱠ ᱞᱤᱥᱴ, ᱢᱤᱫ ᱫᱷᱟᱣ ᱞᱤᱧ ᱠᱷᱟᱹᱯᱟᱹᱨᱤ ᱞᱮᱱᱟ ᱥᱮ, ᱵᱞᱮᱠ ᱞᱤᱥᱴ ᱮ ᱫᱚᱦᱚ ᱠᱟᱜ᱾ ᱦᱚᱸ, ᱟᱨ ᱵᱟᱭ ᱨᱤᱥᱤᱵᱷ ᱮᱜᱼᱟ, ᱦᱮᱸ᱾ ᱟᱹᱵᱤᱱ ᱫᱚ? ᱤᱧᱟᱹᱜ ᱫᱚ ᱵᱟᱭ ᱫᱚᱦᱚ ᱞᱮᱜᱼᱟ, ᱠᱤᱱᱛᱩ ᱤᱧ ᱥᱟᱶ ᱫᱚ ᱩᱱᱟᱹᱜ ᱫᱚ ᱵᱟᱭ ᱨᱚᱯᱚᱲ ᱠᱟᱱᱟ᱾ ᱱᱩᱭ ᱫᱚ ᱡᱟᱹᱥᱛᱤ ᱵᱟᱭ ᱪᱤᱠᱟᱹ ᱠᱟᱫᱮᱭᱟ, ᱵᱩᱡᱷᱟᱹᱣ᱾ ᱟᱪᱪᱷᱟ, ᱟᱪᱪᱷᱟ, ᱴᱷᱤᱠ ᱜᱮᱭᱟ, ᱤᱧ ᱯᱷᱳᱱᱟᱭ ᱠᱟᱱᱟ, ᱦᱮᱞᱟ᱾ ᱴᱷᱤᱠ ᱜᱮᱭᱟ᱾ ᱤᱱᱟᱹ ᱯᱚᱨᱮᱧ ᱞᱟᱹᱭ ᱟᱵᱤᱱ᱾ ᱞᱟᱹᱭᱟᱭ ᱢᱮ, ᱞᱟᱴᱠᱟ ᱛᱤᱠᱤᱱ ᱠᱤᱱ ᱥᱮᱱᱚᱜ ᱠᱟᱱᱟ᱾ ᱦᱳᱭ, ᱦᱳᱭ, ᱞᱟᱹᱭᱟᱭᱟ ᱦᱟᱸᱜ᱾ ᱞᱟᱴᱠᱟ ᱟᱨ ᱢᱚᱴᱠᱟ, ᱦᱮᱸ? ᱦᱳᱭ᱾ ᱟᱛᱨᱟ ᱦᱚᱨ ᱠᱷᱚᱱ ᱟᱹᱜᱩᱭ ᱵᱤᱱ, ᱦᱳᱭ ᱥᱮ? ᱦᱳᱭ, ᱦᱳᱭ᱾ ᱟᱨ ᱵᱟᱠᱷᱟᱱ ᱵᱚᱥ ᱥᱴᱮᱱᱰ ᱩᱛᱟᱹᱨ ᱜᱮ ᱪᱟᱞᱟᱜ ᱵᱤᱱ᱾ ᱟᱨ ᱫᱟᱫᱟ ᱡᱩᱫᱤ ᱡᱟᱦᱟᱱᱟᱜ ᱮ ᱠᱩᱞᱤ ᱢᱮᱭᱟ, ᱦᱮᱸ? ᱞᱟᱹᱭ ᱢᱮ, ᱫᱚᱠᱛᱟ ᱠᱚᱠᱚᱭ ᱠᱤᱱ ᱦᱮᱡ᱾ ᱫᱚᱠᱛᱟ ᱠᱚᱠᱚᱭ? ᱢᱮᱱᱫᱚ ᱥᱤᱫᱷᱟᱹ ᱠᱟᱛᱷᱟ ᱫᱚ ᱟᱞᱚᱢ ᱞᱟᱹᱭᱟ᱾ ᱠᱚᱲᱟ ᱦᱚᱲ ᱫᱚᱠᱚ ᱠᱟᱹᱴᱤᱡ ᱠᱚ ᱨᱟᱹᱜᱤ ᱧᱚᱜᱚᱜ ᱜᱮᱭᱟ᱾ ᱦᱳᱭ᱾ ᱵᱩᱡᱷᱟᱹᱣ? ᱵᱩᱡᱷᱟᱹᱣ ᱟᱢ ᱞᱮᱠᱟ ᱫᱚ ᱵᱟᱭ ᱯᱚᱴᱟᱜ ᱫᱚ ᱩᱱᱤ ᱫᱚ᱾ ᱦᱳᱭ, ᱦᱳᱭ, ᱫᱩ ᱛᱚᱵᱮ᱾ ᱦᱳᱭ ᱱᱟ? ᱦᱳᱭ᱾ ᱫᱚᱠᱛᱟ ᱠᱚᱠᱚᱭ ᱞᱟᱹᱭ ᱢᱮ ᱦᱟᱸᱜ, ᱫᱚᱠᱛᱟ ᱠᱟᱹᱴᱤᱡ ᱪᱟᱵᱟ ᱞᱮᱱ ᱛᱟᱠᱚᱣᱟ, ᱡᱚᱡᱚᱢ ᱠᱤᱱ ᱦᱮᱡ ᱞᱮᱱᱟ ᱦᱟᱸᱜ᱾ ᱦᱳᱭ᱾ ᱴᱷᱤᱠ ᱜᱮᱭᱟ ᱦᱤᱞᱤ, ᱦᱮᱸ? ᱴᱷᱤᱠ ᱜᱮᱭᱟ ᱢᱟ᱾ ᱱᱤᱛ ᱜᱮᱞᱤᱧ ᱥᱮᱴᱮᱨᱚᱜ ᱠᱟᱱᱟ ᱦᱟᱸᱜ ᱟᱹᱜᱩ ᱠᱟᱛᱮ᱾ ᱫᱩ ᱟᱹᱜᱩᱭ ᱵᱤᱱ ᱫᱩ᱾ ᱫᱮᱞᱟ᱾ ᱥᱟᱸᱜᱟᱛ ᱨᱤᱧ ᱥᱮᱴᱮᱨ ᱩᱛᱟᱹᱨ ᱟᱠᱟᱱᱟ, ᱟᱨ ᱟᱢ ᱤᱫᱤ᱾ ᱤᱧ ᱤᱫᱤ ᱵᱤᱱ ᱦᱤᱡᱩᱜ ᱠᱟᱱᱟ? ᱦᱳᱭ, ᱦᱳᱭ᱾ ᱟᱢ ᱫᱮ ᱵᱷᱮᱡᱟ ᱠᱟᱜ ᱞᱤᱧᱟ᱾ ᱟᱫᱚ ᱪᱮᱫ ᱛᱮᱵᱤᱱ ᱤᱫᱤᱧᱟ? ᱱᱚᱝᱠᱟ ᱜᱮ ᱛᱟᱲᱟᱢ ᱛᱮᱜᱮ᱾ ᱛᱟᱲᱟᱢ ᱛᱮᱜᱮ ᱵᱚᱱ ᱥᱮᱱᱚᱜᱼᱟ? ᱱᱚᱝᱠᱟ ᱞᱤᱧ ᱥᱮᱯᱮᱧ ᱤᱫᱤ ᱢᱮᱭᱟ ᱵᱟᱥᱮ? ᱥᱟᱹᱨᱤ ᱥᱮ? ᱟᱢ ᱛᱮᱧᱟᱝ ᱦᱚᱸᱭ ᱞᱟᱹᱭ ᱠᱮᱜᱼᱟ᱾ ᱦᱮᱸ᱾ ᱢᱮᱱᱫᱚ ᱟᱹᱞᱤᱧᱤᱡ ᱫᱟᱫᱟ, ᱦᱮᱸ᱾ ᱦᱮᱸ᱾ ᱩᱱᱤ ᱦᱚᱸᱭ ᱞᱟᱹᱭ ᱠᱮᱜᱼᱟ, ᱟᱨ ᱟᱢ ᱫᱚ ᱟᱹᱞᱤᱧᱤᱡ ᱦᱤᱞᱤ᱾ ᱦᱮᱸ᱾ ᱩᱱᱤ ᱦᱚᱸᱭ ᱞᱟᱹᱭ ᱠᱮᱜᱼᱟ, ᱫᱩ ᱟᱛᱨᱟ ᱠᱷᱚᱱ ᱟᱹᱜᱩᱭ ᱵᱤᱱ, ᱛᱟᱲᱟᱢ ᱠᱟᱜᱼᱟᱭ᱾ ᱛᱟᱲᱟᱢ ᱟᱠᱟᱜᱼᱟ᱾ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱟᱹᱰᱤ ᱫᱩᱠ, ᱟᱹᱰᱤ ᱫᱩᱠ ᱞᱤᱧ ᱵᱩᱡᱷᱟᱹᱣ ᱠᱟᱜᱼᱟ᱾ ᱚᱱᱟ ᱠᱷᱟᱹᱛᱤᱨ ᱞᱤᱧ ᱤᱫᱤ ᱢᱮ ᱞᱟᱹᱜᱤᱫ ᱟᱵᱚ᱾ ᱦᱳᱭ᱾ ᱦᱮᱸ᱾ ᱟᱫᱚ ᱪᱮᱫ ᱛᱮᱢ ᱟᱬᱜᱚᱭᱟ? ᱵᱚᱥ ᱛᱮ᱾ ᱵᱚᱥ ᱛᱮ ᱵᱟ? ᱦᱳᱭ᱾ ᱟᱹᱰᱤ ᱱᱟᱯᱟᱭ ᱟᱠᱟᱱᱟ᱾ ᱟᱹᱰᱤ ᱱᱟᱯᱟᱭ ᱟᱠᱟᱱᱟ, ᱠᱷᱟᱹᱞᱤ ᱢᱟᱲᱟᱝ ᱧᱚᱜ ᱨᱮ ᱵᱟᱢ ᱯᱷᱳᱱ ᱞᱮᱜᱼᱟ, ᱵᱟᱠᱷᱟᱡ ᱵᱚᱥ ᱥᱴᱮᱥᱚᱱ ᱜᱮᱞᱤᱧ ᱪᱟᱞᱟᱣ ᱠᱚᱜᱼᱟ ᱵᱟᱭᱟ᱾ ᱚᱱᱟ ᱵᱚᱥ ᱥᱴᱮᱱᱰ ᱠᱷᱚᱡ ᱜᱮᱞᱤᱧ ᱜᱚᱜ ᱟᱹᱜᱩ ᱠᱮᱢᱟ᱾ ᱜᱚᱜ ᱟᱹᱜᱩ ᱠᱮᱢᱟᱞᱤᱧ᱾ ᱜᱚᱜ ᱟᱹᱜᱩ ᱠᱮᱢᱟ᱾ ᱦᱳᱭ᱾ ᱢᱟᱥᱮ ᱫᱷᱩᱲᱤᱢ ᱞᱮᱵᱮᱫ ᱠᱮᱜᱼᱟ᱾ ᱵᱟᱝᱟ ᱥᱮ᱾ ᱠᱷᱟᱹᱞᱤ ᱞᱤᱧ ᱦᱟᱸᱰᱮ ᱟᱹᱜᱩ ᱠᱮᱢᱟ ᱵᱟᱥᱮ᱾ ᱦᱳᱭ᱾ ᱦᱟᱱᱛᱮ, ᱦᱟᱱᱛᱮ ᱪᱟᱞᱮ ᱛᱟᱞᱟᱝ ᱢᱮ᱾ ᱫᱮ᱾ ᱦᱟᱱᱛᱮ ᱪᱟᱞᱮ ᱛᱟᱞᱟᱝ ᱢᱮ᱾ ᱚ, ᱦᱳᱭ᱾ ᱪᱚᱞᱚ, ᱪᱚᱞᱚ ᱵᱚ᱾ ᱵᱩᱡᱷᱟᱹᱣ ᱥᱮ ᱵᱟᱝ? ᱟᱢ ᱫᱚ, ᱟᱢ ᱫᱚ ᱟᱹᱞᱤᱧᱟᱜ ᱢᱮᱫ ᱫᱚ ᱡᱟᱹᱯᱤᱫ ᱜᱮ ᱵᱟᱹᱱᱩᱜᱼᱟ᱾ ᱟᱭᱳ ᱨᱮ ᱢᱟ᱾ ᱪᱮᱫ ᱦᱚᱸ ᱚᱥᱩᱵᱤᱫᱷᱟ ᱠᱚ ᱵᱟᱝ ᱦᱩᱭ ᱠᱟᱱ ᱛᱟᱢᱟ? ᱵᱟᱝᱟ ᱫᱟᱹᱭ᱾ ᱵᱟᱝᱟ, ᱵᱟᱝ ᱦᱩᱭ ᱟᱠᱟᱱᱟ᱾ ᱮᱱᱟ ᱢᱟ᱾ ᱵᱟᱝᱟ, ᱵᱟᱝ ᱦᱩᱭ ᱟᱠᱟᱱᱟ᱾ ᱮᱱᱟ ᱨᱮᱰᱮᱫ ᱮᱭᱟ ᱵᱤᱱ, ᱟᱢ ᱫᱟᱫᱟ ᱧᱮᱞ ᱵᱤᱱᱟ, ᱤᱧ ᱦᱟᱸᱜ ᱵᱤᱱ ᱨᱮᱰᱮᱫ ᱦᱚᱪᱚᱧᱟ᱾ ᱢᱟ, ᱟᱹᱰᱤ ᱜᱟᱱ ᱞᱤᱧ ᱥᱚᱨᱟᱣ ᱟᱠᱟᱱᱟ, ᱦᱮᱸ᱾ ᱵᱟᱹᱞᱤᱧ ᱡᱚᱴᱮᱫ ᱵᱟᱹᱞᱤᱧ ᱥᱟᱢᱵᱲᱟᱣ ᱫᱟᱲᱮᱭᱟᱜ ᱠᱟᱱᱟ, ᱦᱤᱞᱤ ᱡᱟᱦᱟᱱᱟᱜ ᱜᱮᱢ ᱞᱟᱹᱭ᱾ ᱥᱟᱞᱤ ᱟᱹᱵᱤᱱ ᱦᱚᱸ ᱮᱢᱟ ᱵᱤᱱ ᱦᱮᱡ ᱮᱱᱟ ᱵᱤᱱ᱾ ᱤᱭᱟᱹ ᱛᱮ, ᱞᱚᱴᱟ ᱫᱟᱜ ᱠᱚᱢ ᱩᱰᱩᱠᱟ᱾ ᱦᱳᱭ, ᱦᱳᱭ, ᱞᱚᱴᱟ ᱫᱟᱜ᱾ ᱦᱮᱸ, ᱵᱮᱜᱽ ᱠᱚᱢ ᱥᱟᱢᱵᱟᱣ᱾ ᱦᱳᱭ, ᱦᱳᱭ᱾ ᱞᱟᱹᱰᱩ ᱢᱮᱱᱟᱜᱼᱟ᱾ ᱞᱟᱹᱰᱩ᱾ ᱦᱳᱭ᱾ ᱟᱨ ᱟᱹᱵᱤᱱ ᱠᱚᱫᱚ ᱵᱟᱹᱧ ᱮᱢᱟ ᱵᱤᱱ ᱞᱟᱜᱟᱫ ᱦᱟᱸᱜ᱾ ᱦᱳᱭ ᱛᱚᱵᱮ᱾ ᱴᱷᱤᱠ ᱜᱮᱭᱟ, ᱨᱚᱯᱚᱲ ᱦᱟᱛᱟᱲ ᱯᱮ, ᱤᱧ ᱚᱱᱛᱮ ᱨᱮ ᱫᱟᱜ ᱠᱚᱧ ᱦᱳᱭ, ᱦᱳᱭ, ᱦᱳᱭ᱾ ᱢᱟ ᱞᱚᱴᱟ ᱠᱚ ᱜᱟᱥᱟᱣ ᱛᱮ᱾ ᱦᱳᱭ, ᱟᱹᱜᱩᱭ ᱢᱮ᱾ ᱵᱩᱡᱷᱟᱹᱣ ᱠᱮᱜ ᱟᱢ ᱥᱟᱸᱜᱟᱛ? ᱦᱮᱸ᱾ ᱟᱢ ᱫᱚ ᱪᱮᱫ ᱫᱚᱢᱮ ᱡᱳᱨᱮ ᱠᱩᱥᱤᱭᱟᱞᱤᱧᱟ᱾ ᱦᱳᱭ᱾ ᱚᱱᱟ ᱠᱷᱟᱹᱛᱤᱨ ᱵᱩᱡᱷᱟᱹᱣ, ᱦᱮᱸ᱾ ᱦᱮᱸ, ᱟᱢ ᱛᱮᱧᱟᱝ ᱢᱟᱲᱟᱝ ᱨᱮᱫᱚ ᱵᱟᱵᱚᱱ ᱠᱟᱛᱷᱟ, ᱦᱮᱸ? ᱦᱳᱭ᱾ ᱟᱨ ᱟᱢ ᱫᱟᱹᱭ ᱡᱚᱠᱷᱟᱡ ᱫᱚᱵᱚᱱ ᱠᱟᱛᱷᱟᱜ ᱜᱮᱭᱟ᱾ ᱠᱟᱛᱷᱟᱜ ᱟᱵᱚᱱ᱾ ᱟᱨ ᱟᱢ ᱦᱟᱸᱜ ᱠᱟᱹᱴᱤᱡ ᱜᱚᱰ ᱵᱟᱲᱟᱭ ᱢᱮ, ᱱᱤᱛ ᱫᱚ ᱦᱟᱸᱜ ᱞᱤᱧ ᱥᱟᱦᱟ ᱧᱚᱜᱚᱜ ᱠᱟᱱᱟ᱾ ᱦᱳᱭ᱾ ᱟᱢ ᱛᱮᱧᱟᱝ ᱦᱮᱡ ᱮᱢᱟᱱ, ᱦᱮᱸ᱾ ᱛᱟᱯᱚᱨᱮ ᱦᱟᱸᱜ ᱱᱚᱛᱮ ᱫᱟᱬᱟ ᱵᱟᱲᱟ ᱦᱟᱸᱜ ᱚᱰᱚᱠᱚᱜ ᱢᱮ ᱚᱱᱛᱮ, ᱦᱮᱸ᱾ ᱛᱟᱦᱮᱸ ᱠᱚᱜᱼᱟ ᱞᱤᱧ ᱦᱟᱸᱜ᱾ ᱦᱳᱭ᱾ ᱴᱷᱤᱠ ᱜᱮᱭᱟ, ᱦᱮᱸ᱾ ᱦᱳᱭ᱾ ᱦᱳᱭ, ᱢᱟ, ᱦᱮᱸ᱾ ᱦᱳᱭ᱾ ᱪᱚᱞᱚ᱾ ᱵᱟᱝ ᱭᱟ, ᱵᱟᱱᱟᱨ ᱜᱮ ᱢᱤᱫ ᱫᱷᱟᱣ ᱛᱮ ᱞᱟᱹᱭᱮᱜᱼᱟᱭ᱾ ᱢᱟᱱᱮ ᱢᱤᱫ ᱫᱷᱟᱣ ᱛᱮ not ᱨᱤᱪᱮᱵᱚᱞ ᱦᱚᱸᱭ ᱞᱟᱹᱭᱮᱜᱼᱟᱭ, ᱥᱩᱭᱤᱪ ᱚᱯᱷ ᱦᱚᱸᱭ ᱞᱟᱹᱭᱮᱜᱼᱟᱭ᱾ ᱦᱚᱸ᱾ ᱦᱮᱸ ᱭᱟ, ᱢᱩᱥᱠᱤᱞ ᱱᱟ, ᱟᱹᱰᱤ ᱢᱩᱥᱠᱤᱞ ᱭᱟ᱾ ᱛᱤᱱᱟᱹᱜ ᱞᱟᱝ ᱠᱩᱥᱤᱭᱟᱫᱮ ᱛᱟᱦᱮᱸᱜᱼᱟ ᱢᱟᱥᱮ? ᱦᱳᱭ᱾ ᱛᱤᱱᱟᱹᱜ ᱞᱟᱝ ᱠᱩᱥᱤᱭᱟᱫᱮ, ᱢᱮᱱᱠᱷᱟᱱ ᱟᱞᱟᱝᱟᱜ ᱫᱩᱠ ᱜᱮ ᱵᱟᱭ ᱵᱩᱡᱷᱟᱹᱣ ᱞᱮᱜᱼᱟ᱾ ᱵᱟᱭ ᱵᱩᱡᱷᱟᱹᱣ ᱞᱮᱜᱼᱟ᱾ ᱡᱟᱦᱟᱸ ᱥᱮᱱ ᱜᱮᱢ ᱪᱟᱞᱟᱣᱮᱱᱟ, ᱡᱟᱦᱟᱸ ᱥᱮᱱ ᱜᱮᱢ ᱪᱟᱞᱟᱣᱮᱱᱟ, ᱠᱟᱹᱴᱤᱡ ᱵᱟᱢ ᱯᱷᱳᱱᱟ? ᱦᱳᱭ᱾ ᱟᱹᱞᱤᱧ ᱚᱠᱟ ᱞᱮᱠᱟ ᱢᱮᱱᱟᱜ ᱞᱤᱧᱟ, ᱟᱢ ᱛᱤᱱᱟᱹᱜ ᱞᱤᱧ ᱩᱭᱦᱟᱹᱨᱮᱫ ᱢᱮᱭᱟ᱾ ᱦᱳᱭ᱾ ᱠᱟᱹᱴᱤᱡ, ᱢᱟᱱᱮ, ᱠᱷᱚᱵᱚᱨ ᱵᱟᱢ ᱦᱟᱛᱟᱣᱟ, ᱫᱟᱠᱟ ᱞᱤᱧ ᱡᱚᱢ ᱠᱮᱜᱼᱟ ᱥᱮ ᱵᱟᱝᱟ? ᱟᱹᱞᱤᱧ ᱢᱟ ᱥᱟᱨᱟ ᱜᱷᱟᱹᱲᱤ ᱠᱷᱚᱵᱚᱨ ᱞᱤᱧ ᱦᱟᱛᱟᱣᱮᱫᱼᱟ᱾ ᱦᱤᱞᱤ ᱴᱷᱮᱡ ᱢᱤᱫ ᱫᱤᱱ ᱨᱮ ᱢᱚᱬᱮ ᱫᱷᱟᱣ ᱞᱟᱝ ᱪᱟᱞᱟᱜ ᱠᱟᱱᱟ, ᱠᱩᱞᱤᱭᱮ ᱠᱟᱱᱟ ᱞᱟᱝ, ᱚᱠᱟᱭᱮᱱᱟᱭ, ᱠᱷᱚᱡᱽ ᱠᱷᱚᱵᱚᱨ ᱢᱮᱱᱟᱜᱼᱟ ᱥᱮ ᱵᱟᱝᱟ, ᱯᱷᱳᱱ ᱠᱚ ᱞᱟᱜᱟᱜ ᱠᱟᱱᱟ ᱥᱮ ᱵᱟᱝᱟ, ᱵᱟᱠᱷᱟᱡ ᱯᱷᱳᱱ ᱱᱚᱢᱵᱚᱨ ᱮᱢᱟᱞᱤᱧ ᱢᱮ᱾ ᱦᱤᱞᱤ ᱦᱚᱸ ᱵᱤᱪᱟᱹᱨᱟ ᱪᱮᱫ ᱮ ᱪᱤᱠᱟᱹ, ᱩᱱᱤ ᱵᱟᱭ ᱵᱟᱰᱟᱭᱟ, ᱩᱱᱤ ᱵᱟᱭ ᱵᱟᱰᱟᱭᱟ ᱚᱠᱟᱛᱮ ᱪᱟᱞᱟᱣ ᱟᱠᱟᱱᱟᱭ ᱥᱟᱸᱜᱟᱛ ᱠᱚ᱾ ᱦᱚᱲ ᱨᱮᱱ ᱢᱟ ᱴᱟᱺᱰᱤ ᱧᱩ ᱟᱛᱮᱫ ᱠᱚ ᱨᱚᱯᱚᱲ ᱠᱟᱱᱟ᱾ ᱦᱮᱸ, ᱟᱞᱟᱝ ᱨᱮᱱ ᱢᱟ ᱪᱮᱫ ᱦᱚᱸ ᱵᱟᱝ᱾ ᱵᱟᱝ᱾ ᱩᱱᱟᱹᱜ ᱫᱤᱱ ᱦᱩᱭᱱᱟ, 2 ᱥᱮᱨᱢᱟ ᱜᱟᱱ ᱦᱩᱭᱩᱜᱼᱟ᱾ 2 ᱥᱮᱨᱢᱟ ᱜᱟᱱ ᱦᱩᱭ ᱟᱠᱟᱱᱟ᱾ 2 ᱥᱮᱨᱢᱟ᱾ ᱤᱧ ᱪᱮᱫᱟᱜ ᱥᱮ ᱛᱟᱞᱟᱨᱮ ᱤᱧ ᱜᱩᱡᱽᱨᱟᱴ ᱠᱷᱚᱱᱤᱧ ᱨᱩᱣᱟᱹᱲ ᱦᱮᱡ ᱮᱱ ᱫᱚ᱾ ᱚ᱾ ᱟᱢ ᱚᱠᱟ ᱥᱮᱱᱮᱢ ᱪᱟᱞᱟᱣ? ᱤᱧ ᱫᱚ ᱦᱟᱱᱮ ᱤᱭᱟᱹ ᱥᱮᱫ, ᱛᱟᱢᱤᱞᱱᱟᱲᱩᱧ ᱪᱟᱞᱟᱣ᱾ ᱛᱟᱢᱤᱞᱱᱟᱲᱩ ᱠᱷᱚᱱᱮᱢ ᱨᱩᱣᱟᱹᱲ ᱦᱮᱡ ᱮᱱᱟ, 2 ᱥᱮᱨᱢᱟ ᱦᱩᱭᱱᱟ᱾ ᱦᱳᱭ᱾ 2 ᱥᱮᱨᱢᱟ ᱦᱩᱭᱮᱱ ᱜᱮᱭᱟ, ᱚᱸᱰᱮ ᱠᱷᱚᱡᱽ ᱠᱷᱚᱵᱚᱨ ᱜᱮ ᱵᱟᱹᱱᱩᱜᱼᱟ᱾ ᱠᱟᱹᱢᱤ ᱛᱩᱞᱩᱡ ᱦᱚᱸ ᱠᱳᱢᱯᱟᱱᱤ ᱨᱮ, ᱵᱩᱡᱷᱟᱹᱣ? ᱟᱡᱟᱜ ᱠᱟᱛᱷᱟ ᱜᱤᱧ ᱩᱭᱦᱟᱹᱨ ᱛᱟᱦᱮᱸᱫ᱾ ᱦᱚᱸ᱾ ᱟᱢ ᱦᱚᱸ ᱥᱮ? ᱴᱟᱺᱰᱤ ᱧᱩ ᱟᱛᱮ᱾ ᱦᱮᱸ᱾ ᱟᱹᱰᱤ ᱢᱩᱥᱠᱤᱞ ᱛᱮ᱾ ᱟᱹᱰᱤ ᱫᱩᱠ ᱵᱩᱡᱷᱟᱹᱜ ᱠᱟᱱᱟ, ᱢᱤᱫ ᱰᱚᱸᱰᱮᱠ ᱞᱟᱝ ᱨᱟᱜ ᱧᱚᱜᱟ ᱟᱡᱟᱜ ᱧᱩᱛᱩᱢ ᱛᱮ᱾ ᱮ ᱦᱤᱞᱤ, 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 ᱮ ᱦᱤᱞᱤ, ᱦᱮᱡ ᱞᱮᱱ ᱢᱮᱥᱮ᱾ ᱮ ᱦᱤᱞᱤ, ᱚᱰᱚᱠ ᱧᱚᱜ ᱞᱮᱱ ᱢᱮᱥᱮ᱾ ᱪᱮᱫ ᱮ ᱪᱤᱠᱟᱹᱭᱮᱱᱟ? ᱦᱤᱞᱤ, ᱪᱮᱫ ᱟᱫᱚᱞᱤᱧ ᱞᱟᱹᱭᱟ? ᱦᱮᱸ᱾ ᱫᱩᱠ ᱪᱮᱛᱟᱱ ᱫᱩᱠ ᱟᱹᱞᱤᱧᱟᱜ ᱪᱮᱛᱟᱱ ᱨᱮᱢᱟ᱾ ᱦᱚᱸ᱾ ᱫᱩᱠ? ᱱᱩᱱᱟᱹᱜ ᱰᱷᱮᱨ ᱫᱩᱠ ᱥᱟᱢᱵᱲᱟᱣ ᱜᱮ ᱵᱟᱹᱞᱤᱧ ᱥᱟᱢᱵᱲᱟᱣ᱾ ᱵᱟᱹᱞᱤᱧ ᱥᱟᱢᱵᱲᱟᱣ ᱫᱟᱲᱮᱭᱟᱜ ᱠᱟᱱᱟ᱾ ᱟᱫᱚ ᱚᱱᱮ ᱢᱟᱦᱫᱮᱨ ᱦᱤᱞᱳᱜ ᱞᱤᱧ ᱠᱩᱞᱤ ᱞᱮᱫ ᱢᱮ ᱫᱚ, ᱚᱱᱮ ᱚᱱᱟ ᱠᱷᱚᱵᱚᱨ ᱜᱮ᱾ ᱟᱫᱚ ᱪᱮᱫ ᱯᱷᱳᱱ ᱠᱚ ᱠᱷᱚᱵᱚᱨ ᱠᱚ ᱧᱟᱢ ᱮᱱᱟ ᱥᱮ ᱵᱟᱝ? ᱵᱟᱝᱟ, ᱵᱟᱝᱟ, ᱵᱟᱝ ᱧᱟᱢ ᱟᱠᱟᱱ ᱛᱟᱭᱟ᱾ ᱵᱟᱝ ᱧᱟᱢ ᱟᱠᱟᱱ ᱜᱮᱭᱟ? ᱦᱮᱸ, ᱦᱮᱸ᱾ ᱭᱟ, ᱵᱟᱝ ᱧᱟᱢ ᱟᱠᱟᱱ ᱜᱮᱭᱟ᱾ ᱵᱟᱝ ᱧᱟᱢᱚᱜ ᱠᱟᱱᱟ ᱦᱟᱹᱱᱤᱭᱟᱜ ᱦᱚᱸ᱾ ᱟᱹᱞᱤᱧ ᱦᱚᱸᱛᱚ ᱚᱱᱠᱟ ᱜᱮ᱾ ᱟᱨ ᱪᱮᱫ ᱚᱱᱠᱟ ᱫᱚᱵᱮᱱ ᱦᱚᱨᱚᱵᱚᱨᱚᱜ ᱠᱟᱱᱟ? ᱟᱹᱰᱤ ᱦᱚᱨᱚᱵᱚᱨᱚ ᱢᱮᱱ ᱫᱚ, ᱟᱫᱚ ᱟᱹᱰᱤ ᱡᱳᱨ ᱜᱮ ᱧᱮᱯᱮᱞ ᱥᱟᱱᱟ ᱠᱟᱱ ᱫᱚ᱾ ᱦᱚᱸ, ᱦᱚᱸ, ᱥᱟᱸᱜᱟᱛ ᱠᱩᱲᱤ ᱥᱟᱞᱟᱜ᱾ ᱥᱟᱸᱜᱟᱛ ᱠᱩᱲᱤ ᱫᱚ ᱟᱫᱚ ᱵᱟᱨ ᱥᱮᱨᱢᱟ ᱪᱮᱛᱟᱱ ᱨᱮ ᱦᱩᱭᱱᱟ ᱥᱮ, ᱟᱹᱰᱤ ᱜᱷᱟᱹᱲᱤᱡ ᱧᱮᱯᱮᱞ ᱥᱟᱱᱟ ᱠᱟᱱ ᱛᱟᱦᱮᱸᱫ᱾ ᱚᱱᱟ ᱠᱟᱛᱷᱟ ᱜᱮ᱾ ᱥᱮ ᱦᱤᱞᱤ, ᱵᱟᱰᱟᱭ ᱠᱟᱛᱮ ᱵᱟᱢ ᱞᱟᱹᱭ ᱟᱹᱞᱤᱧᱟ? ᱵᱟᱝᱟ, ᱵᱟᱝᱟ, ᱵᱟᱹᱧ ᱵᱟᱰᱟᱭᱟ᱾ ᱮᱲᱮᱭᱮᱫ ᱞᱤᱧᱟᱢ ᱯᱟᱞᱮ? ᱵᱟᱝᱟ᱾ ᱵᱟᱝᱟ᱾ ᱮ ᱦᱤᱞᱤ, ᱡᱟᱶᱟᱭ ᱵᱟᱭ ᱡᱟᱶᱟᱭ ᱟᱠᱟᱱᱟᱭ ᱛᱚ? ᱡᱟᱶᱟᱭ? ᱦᱮᱸ? ᱪᱮᱫ ᱪᱚ ᱵᱟᱹᱧ ᱵᱟᱰᱟᱭ ᱜᱚᱫ᱾ ᱚᱱᱟ ᱦᱚᱸ ᱵᱟᱢ ᱞᱟᱹᱭ ᱫᱟ? ᱵᱟᱝ, ᱵᱟᱹᱧ ᱞᱟᱹᱭ ᱫᱟ᱾ ᱭᱟ, ᱰᱟᱺᱜᱩᱣᱟᱹ ᱠᱷᱟᱱ ᱢᱟ ᱴᱷᱤᱠ ᱜᱮᱭᱟ, ᱞᱟᱝ ᱛᱟᱺᱜᱤ ᱠᱟᱫᱮᱭᱟ 2 ᱥᱮᱨᱢᱟ ᱪᱮ 5 ᱥᱮᱨᱢᱟ ᱦᱚᱸ ᱞᱟᱝ ᱛᱟᱺᱜᱤ ᱠᱟᱫᱮᱭᱟ᱾ ᱡᱩᱫᱤ ᱢᱤᱫ ᱫᱷᱟᱣ ᱡᱟᱶᱟᱭ ᱠᱚᱜᱼᱟᱭ ᱥᱮ, ᱯᱩᱨᱟᱹ ᱛᱟᱺᱜᱤ ᱵᱮᱠᱟᱨ ᱩᱛᱟᱹᱨᱚᱜ ᱛᱟᱞᱟᱝ᱾ ᱛᱟᱺᱜᱤ ᱵᱮᱠᱟᱨ ᱩᱛᱟᱹᱨᱚᱜ ᱛᱟᱞᱟᱝ, ᱦᱮᱸ? ᱮᱠᱫᱚᱢ, ᱦᱮᱸ᱾ ᱟᱫᱚ ᱥᱮᱛᱟᱜ ᱥᱮᱛᱟᱜ ᱨᱮᱵᱮᱱ ᱦᱮᱡ ᱮᱱᱟ ᱵᱟᱝ? ᱦᱳᱭ, ᱟᱫᱚ ᱵᱟᱹᱞᱤᱧ ᱟᱪᱪᱷᱟ, ᱦᱤᱡᱩᱜᱼᱟ᱾ ᱠᱷᱚᱵᱚᱨ ᱟᱠᱚ ᱢᱮᱥᱮ ᱢᱤᱫ ᱫᱷᱟᱣ ᱜᱟᱱ ᱚᱠᱟᱭᱮᱱᱟᱭ ᱦᱟᱸᱰᱮ ᱟᱠᱚ ᱚᱲᱟᱜ ᱨᱮ, ᱵᱩᱡᱷᱟᱹᱣ? ᱦᱳᱭ, ᱦᱳᱭ, ᱤᱧ ᱟᱭᱳ ᱛᱟᱠᱚ ᱫᱚ ᱦᱟᱸᱜ ᱤᱧ ᱠᱷᱚᱵᱚᱨ ᱟᱠᱚᱣᱟ᱾ ᱦᱳᱭ, ᱡᱩᱫᱤ ᱠᱚ ᱧᱟᱢᱮ ᱠᱷᱟᱱ ᱠᱟᱹᱴᱤᱡ ᱠᱷᱚᱵᱚᱨ ᱞᱟᱹᱭᱟᱞᱤᱧ, ᱵᱟᱠᱷᱟᱡ ᱟᱹᱞᱤᱧ ᱦᱚᱸᱞᱤᱧ ᱪᱟᱞᱟᱜ ᱛᱮᱞᱤᱧ ᱯᱟᱸᱡᱟ ᱟᱹᱜᱩᱭᱟ᱾ ᱵᱟᱝᱟ, ᱵᱟᱝᱟ, ᱟᱹᱵᱤᱱ ᱠᱚᱫᱚ ᱪᱟᱞᱟᱣ ᱠᱚᱫᱚ ᱵᱟᱝ ᱦᱩᱭᱩᱜ ᱠᱟᱱᱟ᱾ ᱟᱪᱪᱷᱟ, ᱜᱚᱡ ᱦᱚᱸᱛᱚ ᱵᱟᱭ ᱜᱚᱡ ᱟᱠᱟᱱᱟ? ᱵᱟᱝᱟ, ᱵᱟᱝᱟ, ᱵᱟᱭ ᱜᱚᱡ ᱟᱠᱟᱱᱟ᱾ ᱦᱮᱸ, ᱚᱱᱠᱟ ᱫᱚ ᱵᱟᱠᱚ ᱞᱟᱹᱭᱟᱹᱧ ᱠᱟᱱᱟ᱾ ᱞᱟᱹᱭ ᱠᱮᱢᱟ ᱠᱚ ᱵᱷᱟᱸᱰᱟᱱ ᱠᱚ ᱦᱩᱭ ᱠᱚᱜᱼᱟ᱾ ᱟᱫᱚ᱾ ᱜᱚᱡ ᱫᱚ ᱵᱟᱭ ᱜᱚᱡ ᱟᱠᱟᱱᱟ᱾ ᱜᱚᱡ ᱫᱚ ᱵᱟᱭ ᱜᱚᱡ ᱟᱠᱟᱱᱟ᱾ ᱚᱱᱟ ᱫᱚ ᱥᱟᱹᱨᱤ ᱜᱮ᱾ ᱥᱟᱹᱨᱤ ᱜᱮ᱾ ᱥᱟᱹᱨᱤ᱾ ᱟᱪᱪᱷᱟ, ᱡᱟᱶᱟᱭ ᱴᱟ ᱵᱟᱢ ᱞᱟᱹᱭ ᱫᱟᱲᱮᱭᱟᱜ ᱠᱟᱱᱟ? ᱵᱟᱹᱧ ᱞᱟᱹᱭ ᱫᱟᱲᱮᱭᱟᱜ ᱠᱟᱱᱟ᱾ ᱰᱟᱺᱜᱩᱣᱟᱹ ᱠᱷᱟᱱ ᱢᱟ ᱠᱩᱥᱤ ᱠᱟᱛᱷᱟ, ᱡᱟᱶᱟᱭ ᱠᱷᱟᱱ ᱢᱟ ᱟᱹᱰᱤ ᱫᱩᱠ ᱠᱟᱛᱷᱟ᱾ ᱫᱚᱨᱠᱟᱨ ᱯᱟᱲᱟᱜ ᱞᱟᱝ ᱜᱚᱡ ᱜᱚᱫᱚᱜᱼᱟ ᱪᱮᱫ ᱪᱚᱝ ᱴᱟᱴᱠᱟ ᱜᱮ ᱦᱟᱸᱜ᱾ ᱴᱟᱴᱠᱟ ᱜᱮ ᱞᱟᱝ ᱟᱫᱚ ᱟᱸᱡᱚᱢ ᱟᱹᱞᱤᱧ ᱡᱩᱫᱤ ᱚᱱᱟ ᱠᱷᱚᱵᱚᱨ᱾ ᱚ ᱦᱚᱸ᱾ ᱟᱪᱪᱷᱟ, ᱴᱷᱤᱠ ᱜᱮᱭᱟ, ᱦᱮᱸ᱾ ᱟᱨᱦᱚᱸ ᱞᱤᱧ ᱦᱤᱡᱩᱜᱼᱟ, ᱦᱮᱸ, ᱦᱮᱸ᱾ ᱦᱳᱭ, ᱦᱳᱭ᱾ ᱠᱷᱚᱵᱚᱨ ᱦᱟᱛᱟᱣ, ᱦᱮᱸ᱾ ᱦᱮᱸ᱾ ᱤᱧ ᱦᱚᱸ ᱪᱟᱣᱞᱮᱧ ᱠᱷᱟᱸᱡᱚ ᱞᱟᱜᱟᱫ ᱫᱟᱠᱟᱧ ᱪᱚᱸᱫᱟ ᱟᱠᱟᱫᱼᱟ ᱥᱮ᱾ ᱦᱚᱸ, ᱢᱟ᱾ ᱦᱚᱸ, ᱢᱟ, ᱪᱟᱞᱟᱜ ᱵᱤᱱ᱾ ᱭᱟ, ᱱᱩᱭ ᱫᱚ ᱱᱚᱜᱼᱚᱭ ᱛᱮᱦᱮᱧ ᱩᱛᱟᱹᱨ ᱞᱟᱝ ᱧᱟᱢᱮ ᱠᱟᱱᱟ᱾ ᱛᱮᱦᱮᱧ ᱩᱛᱟᱹᱨ ᱞᱟᱝ ᱧᱟᱢᱮ ᱠᱟᱱᱟ᱾ ᱩᱱᱟᱹᱜ ᱫᱤᱱ ᱫᱚ ᱚᱠᱟᱨᱮ ᱛᱟᱦᱮᱸ ᱠᱟᱱᱟᱭ? ᱠᱩᱞᱤᱭᱮᱭᱟᱞᱟᱝ, ᱟᱢ ᱫᱚ ᱚᱠᱟᱨᱮᱢ ᱛᱟᱦᱮᱸ ᱠᱟᱱᱟ? ᱥᱟᱹᱨᱤ ᱥᱟᱹᱨᱤ ᱞᱟᱹᱭ ᱢᱮᱥᱮ ᱥᱟᱸᱜᱟᱛ, ᱟᱢ ᱫᱚ ᱚᱠᱟᱨᱮᱢ ᱛᱟᱦᱮᱸ ᱠᱟᱱᱟ ᱩᱱᱟᱹᱜ ᱫᱤᱱ ᱫᱚ? ᱦᱮᱸ? ᱚᱠᱟᱨᱮᱢ ᱛᱟᱦᱮᱸ ᱞᱮᱱᱟ? ᱦᱮᱸ? ᱚᱠᱟᱨᱮᱧ ᱛᱟᱦᱮᱸ ᱠᱟᱱᱟ ᱵᱟᱝ? ᱦᱮᱸ? ᱤᱧ ᱫᱚ ᱡᱟᱶᱟᱭ ᱚᱲᱟᱜ ᱨᱤᱧ ᱛᱟᱦᱮᱸᱜᱼᱟ᱾ ᱭᱟ, ᱡᱟᱶᱟᱭ ᱚᱲᱟᱜ ᱨᱮ? ᱡᱟᱶᱟᱭ ᱚᱲᱟᱜ ᱨᱮ? ᱱᱩᱭ ᱫᱚ ᱚᱠᱚᱭ ᱜᱤᱫᱽᱨᱟᱹ? ᱱᱩᱭ ᱫᱚ ᱤᱧᱤᱡ ᱜᱮ ᱜᱤᱫᱽᱨᱟᱹ ᱠᱟᱱᱟᱭ᱾ ᱪᱮᱫ ᱜᱤᱫᱽᱨᱟᱹ ᱭᱟ? ᱡᱟᱶᱟᱭ ᱠᱟᱱᱟᱭ᱾ ᱜᱤᱫᱽᱨᱟᱹ ᱦᱚᱸ ᱢᱮᱱᱟᱭ ᱛᱟᱭᱟ᱾ ᱢᱮᱱ ᱫᱚ ᱥᱟᱸᱜᱟᱛ, ᱡᱷᱚᱛᱚᱢ ᱪᱟᱵᱟ ᱠᱮᱜᱼᱟ᱾ ᱦᱳᱭ, ᱪᱟᱵᱟ ᱠᱟᱛᱮ ᱜᱮᱛᱚ ᱜᱤᱫᱽᱨᱟᱹ ᱢᱟᱭ ᱦᱩᱭ ᱟᱠᱟᱱ ᱛᱤᱧ᱾ ᱭᱟ, ᱪᱟᱵᱟ ᱠᱟᱛᱮ ᱜᱤᱫᱽᱨᱟᱹᱭ ᱦᱩᱭ ᱟᱠᱟᱱ ᱛᱟᱭᱟ, ᱥᱟᱹᱨᱤ ᱠᱟᱛᱷᱟ ᱜᱮ᱾ ᱥᱟᱹᱨᱤ ᱠᱟᱛᱷᱟ ᱜᱮ᱾ ᱢᱮᱱ ᱫᱚ ᱵᱟᱨ ᱥᱮᱨᱢᱟ ᱟᱹᱞᱤᱧ ᱫᱚ ᱠᱷᱟᱹᱞᱤ ᱵᱮᱠᱟᱨ ᱞᱤᱧ ᱩᱭᱦᱟᱹᱨᱮᱫ ᱢᱮᱭᱟ᱾ ᱠᱷᱟᱹᱞᱤ ᱵᱮᱠᱟᱨ᱾ ᱪᱮᱫ ᱦᱚᱸ ᱠᱟᱹᱢᱤ ᱜᱮ ᱵᱟᱹᱱᱩᱜᱼᱟ᱾ ᱟᱢ ᱫᱚ ᱢᱚᱱ ᱠᱩᱥᱤ ᱛᱮᱢ ᱡᱟᱶᱟᱭᱮᱱᱟ, ᱟᱨᱦᱚᱸ ᱜᱤᱫᱽᱨᱟᱹᱢ ᱡᱟᱱᱟᱢ ᱠᱮᱫᱮ ᱜᱮᱭᱟ᱾ ᱟᱹᱞᱤᱧ ᱫᱚ ᱠᱷᱟᱹᱞᱤ ᱵᱮᱠᱟᱨ ᱨᱟᱢ ᱰᱟᱺᱜᱩᱣᱟᱹ ᱯᱷᱚᱛᱮ ᱥᱤᱝ, ᱱᱤᱛᱚᱜ ᱫᱷᱟᱹᱵᱤᱡ ᱦᱚᱸ ᱰᱟᱺᱜᱩᱣᱟᱹ ᱛᱮᱜᱮ ᱢᱮᱱᱟᱜ ᱞᱤᱧᱟ᱾ ᱤᱧ ᱢᱟ ᱟᱢ ᱛᱮ ᱦᱟᱱᱮ ᱚᱲᱮᱡ ᱠᱟᱱᱛᱷᱟ ᱨᱮ ᱠᱩᱠᱢᱩᱧ ᱧᱮᱞ ᱛᱟᱦᱮᱸᱜᱼᱟ᱾ ᱟᱫᱚ ᱤᱧ ᱢᱟ ᱵᱷᱩᱜᱟᱹᱜ ᱯᱟᱨᱠᱚᱢ ᱨᱤᱧ ᱠᱩᱠᱢᱩᱭᱮᱜᱼᱟ᱾ ᱪᱷᱤ᱾ ᱛᱷᱩ᱾ ᱟᱢ ᱠᱷᱟᱹᱞᱤ ᱡᱩᱫᱤ ᱠᱷᱟᱹᱞᱤ ᱢᱤᱫ ᱫᱷᱟᱣᱮᱢ ᱞᱟᱹᱭ ᱠᱮᱭᱟ, ᱵᱟᱹᱧ ᱠᱩᱥᱤᱭᱟᱵᱤᱱ ᱠᱟᱱᱟ ᱵᱟᱥᱮ᱾ ᱦᱳᱭ᱾ ᱤᱧ ᱫᱩᱧ ᱡᱟᱶᱟᱭᱚᱜᱼᱟ, ᱛᱚᱵᱮ ᱪᱮᱫᱟᱜ ᱞᱤᱧ ᱟᱢ ᱯᱟᱹᱪᱷᱞᱟᱹ ᱨᱮᱞᱤᱧ ᱛᱟᱦᱮᱸ ᱠᱚᱜᱼᱟ? ᱫᱤᱱ ᱦᱤᱞᱳᱜ ᱟᱢ ᱫᱟᱹᱭ ᱴᱷᱮᱡ ᱥᱮᱱ ᱠᱟᱛᱮ ᱫᱤᱱ ᱞᱤᱧ ᱠᱩᱞᱤᱭᱮ ᱠᱟᱱᱟ᱾ ᱫᱤᱱ ᱦᱤᱞᱳᱜ᱾ ᱛᱤᱥᱚᱜ ᱮ ᱦᱤᱡᱩᱜᱼᱟᱭ, ᱚᱠᱟᱨᱮ ᱢᱮᱱᱟᱭᱟ, ᱪᱮᱫ ᱵᱟᱝᱟ, ᱦᱮᱸ? ᱟᱢ ᱫᱟᱹᱭ ᱦᱚᱸ ᱵᱟᱢ ᱠᱷᱚᱵᱚᱨ ᱠᱟᱣᱫᱮᱭᱟ᱾ ᱵᱟᱝ᱾ ᱦᱮᱸ? ᱮᱠᱞᱟ ᱮᱠᱞᱟ ᱡᱚᱛᱚ ᱠᱟᱹᱢᱤᱢ ᱪᱤᱸᱰᱟᱹᱣ ᱠᱮᱜᱼᱟ᱾ ᱟᱫᱚ ᱛᱮᱦᱮᱧ ᱫᱚ ᱯᱮᱲᱟ ᱦᱤᱨᱤᱢ ᱦᱮᱡ ᱜᱚᱫᱚᱜ ᱠᱟᱱᱟ᱾ ᱮᱠᱞᱟ ᱮᱠᱞᱟᱢ ᱡᱟᱶᱟᱭ ᱜᱚᱫ ᱮᱱᱛᱮ᱾ ᱟᱢ ᱡᱟᱶᱟᱭ ᱫᱚ ᱚᱠᱟᱭᱮᱱᱟ? ᱤᱧ ᱡᱟᱶᱟᱭ ᱫᱚ ᱯᱟᱨᱟ ᱵᱟᱭᱨᱮ ᱠᱟᱹᱢᱤ ᱪᱟᱞᱟᱣ ᱟᱠᱟᱱᱟᱭ᱾ ᱚ ᱦᱚᱸ, ᱵᱟᱦᱨᱮ ᱠᱟᱹᱢᱤ᱾ ᱥᱟᱺᱜᱤᱧ ᱫᱤᱥᱚᱢ᱾ ᱥᱟᱺᱜᱤᱧ ᱫᱤᱥᱚᱢ ᱵᱟᱦᱨᱮ ᱠᱟᱹᱢᱤ᱾ ᱦᱮᱸ᱾ ᱱᱟᱯᱟᱭ᱾ ᱮᱠᱞᱟ ᱜᱤᱧ ᱦᱤᱡᱩᱜ ᱠᱟᱱᱟ᱾ ᱱᱟᱯᱟᱭ᱾ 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 ᱵᱩᱡᱷᱟᱹᱣ ᱠᱮᱜᱼᱟᱢ ᱢᱚᱴᱠᱟ? ᱦᱚᱸ᱾ ᱛᱮᱦᱮᱧ ᱠᱷᱚᱡ ᱫᱚ ᱠᱩᱠᱢᱩ ᱵᱟᱹᱜᱤ ᱢᱮ, ᱟᱫᱚ ᱵᱟᱞᱟᱝ ᱧᱮᱞᱟ᱾ ᱪᱮᱫᱟᱜ? ᱪᱮᱫᱟᱜ? ᱦᱚᱸ᱾ ᱵᱟᱢ ᱵᱩᱡᱷᱟᱹᱣ ᱞᱮᱜᱼᱟ? ᱵᱟᱝᱟ᱾ ᱭᱟ, ᱥᱮᱫᱟᱭ ᱥᱟᱸᱜᱟᱛ, ᱱᱮᱛᱟᱨ ᱫᱚ ᱮᱸᱜᱟᱛ᱾